ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱦᱟᱦᱟᱲᱟ ᱠᱟᱛᱷᱟ ᱟᱹᱜᱩ ᱠᱟᱛᱮ ᱤᱧ ᱥᱮᱴᱮᱨ ᱟᱠᱟᱱᱟ, ᱡᱟᱦᱟᱸ ᱟᱸᱡᱚᱢ ᱞᱮᱠᱷᱟᱱ ᱟᱯᱮ ᱦᱚᱸ ᱦᱟᱦᱟᱲᱟ ᱜᱮᱯᱮ ᱵᱩᱡᱷᱟᱹᱣᱟ᱾ ᱚᱱᱟ ᱫᱚᱯᱮ ᱩᱭᱦᱟᱹᱨ ᱟᱹᱪᱩᱨ ᱠᱟᱜᱼᱟ ᱥᱮ ᱵᱟᱝᱟ? ᱤᱧ ᱫᱚ ᱟᱹᱰᱤ ᱜᱟᱹᱦᱤᱨ ᱫᱷᱟᱹᱵᱤᱡ ᱤᱧ ᱩᱭᱦᱟᱹᱨ ᱟᱹᱪᱩᱨ ᱠᱟᱜᱼᱟ᱾ ᱢᱟᱱᱮ ᱟᱵᱚ ᱡᱮ ᱱᱩᱠᱩ ᱥᱟᱱᱛᱟᱲ ᱡᱟᱹᱛᱤ ᱢᱮᱱᱟᱜ ᱵᱚᱱᱟ, ᱟᱵᱚ ᱵᱷᱤᱛᱤᱨ ᱨᱮ ᱦᱤᱸᱥᱟᱹ ᱪᱤᱠᱟᱹᱛᱮ ᱩᱱᱟᱹᱜ ᱰᱷᱮᱨ ᱯᱮᱨᱮᱡ ᱟᱠᱟᱱᱟ, ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱟᱱᱮ ᱦᱤᱸᱥᱟᱹ ᱥᱩᱭᱟᱹ ᱛᱮ ᱟᱵᱚᱣᱟᱜ ᱚᱵᱚᱥᱛᱟ ᱱᱚᱝᱠᱟ ᱪᱟᱵᱟ ᱟᱠᱟᱱᱟ, ᱟᱵᱚ ᱵᱚᱱ ᱵᱚᱨᱵᱟᱫ ᱪᱟᱵᱟᱜ ᱠᱟᱱᱟ ᱦᱤᱸᱥᱟᱹ ᱥᱩᱭᱟᱹ ᱠᱷᱟᱹᱛᱤᱨ ᱜᱮ᱾ ᱢᱤᱫᱴᱟᱝ ᱦᱩᱰᱤᱧ ᱦᱩᱰᱤᱧ ᱮᱠᱡᱟᱢᱯᱚᱞ ᱤᱧ ᱞᱟᱹᱭ ᱟᱯᱮ ᱛᱟᱵᱚᱱᱟ, ᱪᱷᱟᱹᱛᱤᱠ ᱦᱚᱲᱟᱜ ᱮᱠᱡᱟᱢᱯᱚᱞ᱾ ᱢᱤᱫᱴᱟᱝ ᱪᱷᱟᱹᱛᱤᱠ ᱦᱚᱲ ᱡᱩᱫᱤ ᱟᱡᱤᱡ ᱦᱚᱯᱚᱱ ᱛᱟᱭ ᱡᱩᱫᱤ ᱢᱤᱫᱴᱟᱝ ᱡᱟᱦᱟᱱᱟᱜ ᱜᱮ ᱪᱟᱹᱠᱨᱤ ᱠᱮᱜᱼᱟᱭ, ᱡᱟᱦᱟᱱᱟᱜ ᱜᱮ ᱪᱟᱹᱠᱨᱤ ᱠᱮᱜᱼᱟᱭ, ᱛᱚᱵᱮ ᱫᱚ ᱟᱨ ᱢᱤᱫᱴᱟᱝ ᱪᱷᱟᱹᱛᱤᱠ ᱦᱚᱲ ᱵᱟᱠᱷᱟᱡ ᱫᱚ ᱟᱡ ᱨᱮᱱ ᱵᱚᱭᱦᱟ, ᱟᱡ ᱨᱮᱱ ᱵᱚᱭᱦᱟ ᱫᱚ ᱱᱚᱝᱠᱟ ᱠᱚ ᱵᱷᱟᱹᱵᱤᱭᱟ, "ᱵᱟᱯᱟ, ᱦᱟᱹᱱᱤ ᱦᱚᱯᱚᱱ ᱢᱟᱱᱮ ᱱᱚᱣᱟᱭ ᱪᱟᱹᱠᱨᱤ ᱠᱮᱜᱼᱟᱭ, ᱤᱧᱤᱡ ᱦᱚᱯᱚᱱ ᱦᱚᱸ ᱪᱤᱠᱟᱹᱛᱤᱧ ᱪᱟᱹᱠᱨᱤ ᱦᱚᱪᱚᱭᱟ? ᱡᱟᱦᱟᱸ ᱞᱮᱠᱟ ᱨᱮᱜᱤᱧ ᱪᱟᱹᱠᱨᱤ ᱦᱚᱪᱚᱭᱟ᱾ ᱡᱩᱫᱤ ᱟᱡᱤᱡ ᱦᱚᱯᱚᱱᱮ ᱢᱟᱥᱴᱩᱨ ᱟᱠᱟᱱᱟ, ᱴᱷᱤᱠ ᱜᱮᱭᱟ, ᱤᱧᱤᱡ ᱦᱚᱯᱚᱱ ᱦᱚᱸᱧ ᱢᱟᱥᱴᱩᱨ ᱦᱚᱪᱚᱭᱟ᱾ ᱵᱟᱠᱷᱟᱡ ᱫᱚ ᱟᱡᱤᱡ ᱦᱚᱯᱚᱱ ᱡᱩᱫᱤ ᱰᱟᱠᱛᱚᱨ ᱟᱠᱟᱱᱟ, ᱤᱧᱤᱡ ᱦᱚᱯᱚᱱᱤᱧ ᱤᱧᱡᱤᱱᱤᱭᱟᱨ ᱦᱚᱪᱚᱭᱟ᱾" ᱡᱟᱦᱟᱱᱟᱜ ᱜᱮ ᱢᱤᱫᱴᱟᱝ ᱱᱚᱜᱼᱚᱭ ᱡᱮ ᱠᱚᱱᱴᱮᱥᱴ ᱪᱮᱛᱟᱱ ᱨᱮ ᱠᱟᱛᱷᱟ ᱪᱟᱞᱟᱜ ᱛᱟᱠᱚᱣᱟ ᱪᱷᱟᱹᱛᱤᱠᱟᱜ ᱫᱚ᱾ ᱢᱟᱱᱮ ᱦᱟᱹᱱᱤ ᱪᱟᱹᱠᱨᱤ ᱠᱟᱜᱼᱟᱭ ᱛᱚ ᱤᱧ ᱦᱚᱸᱧ ᱪᱟᱹᱠᱨᱤᱭᱟ, ᱦᱟᱹᱱᱤ ᱱᱷᱟᱝᱠᱟ ᱠᱟᱜᱼᱟᱭ ᱛᱚ ᱤᱧᱤᱡ ᱦᱚᱯᱚᱱ ᱦᱚᱸᱧ ᱱᱷᱟᱝᱠᱟ ᱦᱚᱪᱚᱣᱟᱭᱟ᱾ ᱢᱟᱱᱮ ᱟᱡᱤᱡ ᱦᱚᱯᱚᱱᱮ ᱫᱚᱠᱟᱱ ᱠᱮᱜᱼᱟᱭ, ᱫᱚᱠᱟᱱ ᱠᱷᱚᱡ ᱱᱩᱱᱟᱹᱜ ᱴᱟᱠᱟᱭ ᱞᱟᱵᱷᱮᱜᱼᱟᱭ, ᱤᱧᱤᱡ ᱦᱚᱯᱚᱱ ᱦᱚᱸ ᱫᱚᱠᱟᱱ ᱢᱤᱫᱴᱟᱝ ᱤᱧ ᱵᱮᱱᱟᱣᱟ᱾ ᱱᱚᱜᱼᱚᱭ ᱡᱮ ᱠᱚᱢᱯᱤᱴᱤᱥᱚᱱ, ᱱᱚᱜᱼᱚ ᱱᱚᱣᱟ ᱠᱚᱢᱯᱤᱴᱤᱥᱚᱱ ᱫᱚ ᱴᱷᱤᱠ ᱜᱮᱭᱟ, ᱪᱮᱫᱟᱜ ᱥᱮ ᱟᱢᱟᱜ ᱯᱷᱟᱭᱱᱟᱱᱥᱤᱭᱟᱞ ᱠᱚᱱᱰᱤᱥᱚᱱ ᱦᱚᱸ ᱴᱷᱤᱠᱚᱜᱼᱟ᱾ ᱢᱮᱱᱠᱷᱟᱱ ᱟᱵᱚ ᱥᱟᱱᱛᱟᱲ ᱵᱷᱤᱛᱤᱨ ᱨᱮ ᱚᱱᱟ ᱠᱚᱢᱯᱤᱴᱤᱥᱚᱱ ᱫᱚ ᱵᱟᱹᱱᱩᱜᱼᱟ᱾ ᱥᱟᱱᱛᱟᱲ ᱫᱚ ᱟᱹᱰᱤ ᱩᱞᱴᱟᱹᱣᱟᱜ ᱠᱚ ᱠᱟᱹᱢᱤᱭᱟ᱾ ᱩᱱᱤ ᱦᱚᱯᱚᱱᱮ ᱪᱟᱹᱠᱨᱤ ᱠᱟᱜᱼᱟᱭ ᱛᱚ, ᱩᱱᱤ ᱦᱚᱯᱚᱱ ᱪᱤᱠᱟᱹᱛᱮ ᱪᱟᱹᱠᱨᱤᱭᱮᱜᱼᱟᱭ ᱵᱚᱱ ᱧᱮᱞᱮᱭᱟ, ᱪᱤᱠᱟᱹᱛᱮ ᱪᱟᱹᱠᱨᱤᱭᱮᱜᱼᱟᱭ᱾ ᱟᱹᱛᱩ ᱦᱟᱸᱜ ᱵᱟᱭ ᱦᱤᱡᱩᱜ ᱛᱮ, ᱭᱟ ᱟᱹᱛᱩ ᱡᱟᱦᱟᱸ ᱛᱤᱥᱮ ᱦᱤᱡᱩᱜᱼᱟ, ᱤᱱ ᱦᱤᱞᱳᱜ ᱜᱮ ᱰᱟᱹᱦᱱᱤ ᱞᱟᱜᱟᱣ ᱠᱟᱛᱮᱫ ᱵᱚᱱ ᱡᱚᱢ ᱜᱚᱫ ᱠᱟᱭᱟ, ᱵᱚᱸᱜᱟ ᱵᱩᱨᱩ ᱠᱟᱛᱮᱫ ᱵᱚᱱ ᱪᱷᱚᱴᱟ ᱦᱚᱪᱚᱭᱟ, ᱛᱩᱢᱵᱩᱱ ᱟᱛᱮᱫ ᱵᱚᱱ ᱵᱷᱤᱸᱫᱟᱹᱲ ᱦᱚᱪᱚᱭᱟ, ᱡᱮᱢᱚᱱ ᱚᱸᱰᱮ ᱜᱮ ᱜᱚᱡ ᱩᱛᱟᱹᱨᱚᱜ ᱢᱟᱭ᱾ ᱱᱚᱜᱼᱚᱭ ᱱᱚᱝᱠᱟ ᱠᱟᱛᱷᱟ᱾ ᱢᱟᱱᱮ ᱪᱟᱹᱠᱨᱤ ᱪᱮᱛᱟᱱ ᱨᱮᱜᱮ ᱡᱚᱛᱚ ᱦᱚᱲᱟᱜ ᱱᱚᱡᱚᱨ, ᱪᱟᱹᱠᱨᱤ ᱪᱮᱛᱟᱱ ᱨᱮᱜᱮ᱾ ᱢᱤᱫ ᱦᱚᱲ ᱡᱩᱫᱤ ᱪᱟᱹᱠᱨᱤ ᱠᱮᱜᱼᱟᱭ, ᱟᱪᱪᱷᱟ, ᱡᱩᱫᱤ ᱢᱟᱱᱮ ᱢᱟᱨᱟᱝ ᱧᱚᱜᱟᱜ ᱮ ᱵᱤᱡᱽᱱᱮᱥ ᱠᱮᱜᱼᱟᱭ, ᱡᱟᱦᱟᱱᱟᱜ ᱜᱮ ᱢᱤᱫᱴᱮᱱ ᱫᱚᱠᱟᱱ ᱵᱟᱡᱟᱨ, ᱵᱟᱡᱟᱨ ᱪᱮᱛᱟᱱ ᱨᱮ ᱢᱤᱫᱴᱮᱱ ᱫᱚᱠᱟᱱ ᱠᱮᱜᱼᱟ, ᱢᱟᱨᱟᱝ ᱧᱚᱜᱟᱜ ᱡᱟᱦᱟᱱᱟᱜ ᱜᱮ, ᱵᱟᱯᱟ, ᱩᱱᱤ ᱫᱚᱠᱟᱱ ᱠᱟᱜᱼᱟᱭ ᱛᱚ, ᱴᱷᱤᱠ ᱜᱮᱭᱟ ᱵᱷᱟᱹᱭ, ᱩᱱ ᱢᱟᱨᱟᱝ ᱮᱢ ᱫᱚᱠᱟᱱ ᱨᱮ ᱪᱤᱠᱟᱹᱛᱮᱢ ᱫᱚᱠᱟᱱᱮᱜᱼᱟ? ᱡᱟᱦᱟᱱᱟᱜ ᱜᱮ, ᱡᱟᱦᱟᱸ ᱛᱤᱥ ᱡᱩᱫᱤᱢ ᱠᱷᱟᱹᱯᱟᱹᱨᱤᱜᱼᱟ ᱥᱮ, ᱚᱱᱟ ᱠᱷᱟᱹᱯᱟᱹᱨᱤ ᱨᱮᱫᱚ ᱚᱱᱟ ᱠᱟᱛᱷᱟ ᱜᱮ ᱨᱟᱠᱟᱵᱼᱟ᱾ ᱟᱢᱟᱜ ᱫᱚᱠᱟᱱ ᱛᱤᱱᱟᱹᱜ ᱫᱤᱱᱮᱢ ᱫᱚᱠᱟᱱᱮᱫ ᱤᱧ ᱧᱮᱞᱮᱫ ᱢᱮᱭᱟ, ᱛᱤᱱᱟᱹᱜ ᱫᱤᱱᱮᱢ ᱛᱤᱥᱴᱷᱟᱹᱜ ᱠᱟᱱᱟ ᱚᱱᱟ ᱵᱟᱡᱟᱨ ᱨᱤᱧ ᱧᱮᱞᱮᱫ ᱢᱮᱭᱟ, ᱚᱠᱟ ᱞᱮᱠᱟᱢ ᱫᱚᱠᱟᱱ ᱠᱟᱜᱼᱟ᱾ ᱡᱩᱫᱤ 5-6 ᱫᱤᱱ ᱵᱷᱤᱛᱤᱨ ᱨᱮ ᱚᱱᱟ ᱫᱚᱠᱟᱱ ᱵᱚᱱᱫ ᱠᱟᱛᱮᱫ ᱚᱲᱟᱜ ᱨᱮ ᱠᱩᱠᱩᱡ ᱠᱟᱛᱮᱫ ᱵᱟᱢ ᱫᱩᱲᱩᱵᱼᱟ, ᱛᱚᱵᱮᱢ ᱴᱷᱤᱠᱟᱹᱭᱤᱧᱟ᱾ ᱟᱨ ᱪᱮᱫ ᱠᱟᱛᱟᱨ ᱠᱚ ᱪᱤᱠᱟᱹᱭᱟ ᱥᱟᱹᱨᱤᱜᱮ? ᱪᱮᱫ ᱵᱚᱸᱜᱟ ᱵᱩᱨᱩ ᱠᱚ ᱵᱷᱮᱡᱟ ᱟᱠᱚᱣᱟ ᱥᱮ ᱢᱮᱱᱴᱟᱞ ᱯᱨᱮᱥᱚᱨ ᱠᱷᱟᱹᱛᱤᱨ ᱥᱮ ᱪᱤᱠᱟᱹᱛᱮ ᱛᱟᱨ ᱥᱟᱹᱨᱤᱜᱮ ᱫᱚᱠᱟᱱ ᱵᱟᱡᱟᱨ ᱵᱚᱱᱫ ᱠᱟᱛᱮᱫ ᱩᱱᱤ ᱦᱚᱲᱴᱟᱜ ᱠᱩᱠᱩᱡ ᱠᱟᱛᱮᱫ ᱚᱲᱟᱜ ᱵᱷᱤᱛᱤᱨ ᱨᱮ ᱫᱩᱲᱩᱵ ᱠᱚᱜᱼᱟ᱾ ᱱᱚᱜᱼᱚᱭ ᱚᱱᱮ ᱚᱱᱠᱟ ᱜᱮ ᱡᱟᱦᱟᱸᱭ ᱪᱟᱹᱠᱨᱤ ᱠᱟᱜᱼᱟᱭ, ᱩᱱᱠᱩ ᱦᱚᱸ ᱡᱩᱫᱤ ᱚᱱᱮ ᱚᱱᱠᱟ ᱢᱤᱢᱤᱫᱴᱟᱝ ᱦᱮᱱᱟᱜ ᱠᱚᱣᱟ, ᱢᱟᱱᱮ ᱪᱮᱫ ᱤᱧ ᱞᱟᱹᱭᱟ, ᱟᱹᱰᱤ ᱦᱟᱦᱟᱲᱟ ᱦᱟᱦᱟᱲᱟ ᱪᱤᱛᱟᱹᱨ ᱧᱮᱞᱚᱜᱚᱜᱼᱟ ᱟᱵᱚ ᱥᱟᱱᱛᱟᱲ ᱥᱳᱥᱟᱭᱴᱤ᱾ ᱪᱤᱠᱟᱹᱛᱮ ᱟᱵᱚ ᱵᱷᱤᱛᱤᱨ ᱨᱮ ᱠᱚᱢᱯᱤᱴᱤᱥᱚᱱ ᱵᱟᱝ ᱦᱤᱡᱩᱜ ᱠᱟᱱᱟ? ᱪᱤᱠᱟᱹᱛᱮ ᱱᱚᱣᱟ ᱦᱤᱸᱥᱟᱹ ᱥᱩᱭᱟᱹ ᱢᱚᱱᱮ ᱵᱷᱤᱛᱤᱨ ᱨᱮ ᱦᱤᱡᱩᱜ ᱠᱟᱱᱟ? ᱟᱹᱰᱤ ᱫᱩᱠ ᱵᱩᱡᱷᱟᱹᱜᱼᱟ ᱱᱚᱜᱼᱚᱭ ᱱᱚᱣᱟ ᱟᱸᱡᱚᱢ ᱛᱮ᱾ ᱤᱧ ᱦᱚᱸ ᱚᱱᱠᱟ ᱢᱟᱱᱮᱧ ᱟᱸᱡᱚᱢ ᱵᱟᱲᱟ ᱠᱟᱜ ᱠᱚᱣᱟ, ᱢᱟᱱᱮ ᱚᱱᱠᱟ ᱢᱤᱫᱴᱟᱝ ᱵᱟᱨ ᱚᱱᱠᱟᱧ ᱟᱸᱡᱚᱢ ᱵᱟᱲᱟ ᱠᱟᱜ ᱠᱚᱜᱮ᱾ ᱠᱚᱢᱮᱱᱴ ᱠᱚᱦᱚᱸ ᱦᱤᱡᱩᱜ ᱜᱮᱭᱟ, ᱠᱚᱢᱮᱱᱴ ᱠᱚᱦᱚᱸ ᱦᱤᱡᱩᱜ ᱜᱮᱭᱟ ᱱᱚᱜᱼᱚ ᱱᱟ ᱜᱟᱹᱰᱤ ᱠᱚ ᱤᱫᱤ ᱠᱟᱛᱮᱫ, ᱱᱚᱜᱼᱚᱭ ᱡᱮ ᱜᱟᱹᱰᱤ ᱠᱚ ᱫᱷᱚᱨᱚ ᱡᱮ ᱠᱤᱨᱤᱧ ᱦᱩᱭ ᱟᱠᱟᱱᱟ ᱠᱤ ᱡᱟᱦᱟᱱᱟᱜ ᱠᱚᱜᱮ ᱴᱟᱠᱟ ᱯᱩᱭᱥᱟᱹ ᱠᱤᱪᱷᱩ ᱨᱳᱡᱽᱜᱟᱨ ᱦᱩᱭᱩᱜ ᱠᱟᱱᱟ, ᱡᱟᱦᱟᱱᱟᱜ ᱜᱮ ᱱᱚᱜᱼᱚᱭ ᱢᱟᱱᱮ ᱚᱱᱠᱟᱱᱟᱜ ᱠᱚ ᱠᱷᱟᱨᱟᱯ ᱠᱚᱢᱮᱱᱴ ᱦᱤᱡᱩᱜ ᱜᱮᱭᱟ ᱢᱤᱫᱴᱟᱝ ᱵᱟᱨᱭᱟ᱾ ᱛᱚ ᱚᱱᱮ ᱡᱮ ᱦᱤᱸᱥᱟᱹᱴᱟ ᱩᱱᱠᱩ ᱵᱷᱤᱛᱤᱨ ᱨᱮ, ᱩᱱᱠᱩᱣᱟᱜ ᱢᱚᱱᱮ ᱵᱷᱤᱛᱤᱨ ᱨᱮ ᱡᱩᱫᱤ ᱱᱮᱜᱮᱴᱤᱵᱷ ᱪᱤᱱᱛᱟᱹ ᱫᱷᱟᱨᱟ ᱪᱤᱠᱟᱹᱛᱮ ᱦᱤᱡᱩᱜ ᱠᱟᱱᱟ? ᱠᱚᱢᱯᱤᱴᱤᱥᱚᱱ ᱛᱟᱵᱚᱱ ᱯᱮ, ᱩᱱᱤ ᱱᱚᱝᱠᱟ ᱠᱮᱜᱼᱟᱭ, ᱤᱧ ᱦᱚᱸᱧ ᱚᱱᱠᱟᱭᱟ᱾ ᱩᱱᱤ ᱵᱟᱡᱟᱨ ᱨᱮ ᱡᱟᱭᱜᱟᱭ ᱠᱤᱨᱤᱧ ᱠᱟᱜᱼᱟᱭ ᱛᱚ, ᱩᱱᱤ ᱵᱟᱡᱟᱨ ᱨᱮ ᱵᱤᱞᱰᱤᱝ ᱚᱲᱟᱜ ᱮ ᱵᱮᱱᱟᱣ ᱠᱟᱜᱼᱟᱭ ᱛᱚ, ᱴᱷᱤᱠ ᱜᱮᱭᱟ, ᱤᱧ ᱦᱚᱸ ᱵᱟᱡᱟᱨ ᱨᱮ ᱡᱟᱭᱜᱟᱧ ᱠᱤᱨᱤᱧᱟ, ᱵᱤᱞᱰᱤᱝ ᱚᱲᱟᱜ ᱤᱧ ᱵᱮᱱᱟᱣᱟ, ᱚᱱᱟ ᱫᱚ ᱦᱩᱭᱱᱟ ᱴᱷᱤᱠ, ᱚᱱᱟ ᱫᱚ ᱵᱚᱨᱟᱵᱚᱨ, ᱚᱱᱟ ᱫᱚ ᱠᱚᱢᱯᱤᱴᱤᱥᱚᱱ ᱛᱮ ᱪᱟᱞᱟᱜ ᱠᱟᱱᱟ᱾ ᱩᱱᱤ ᱵᱟᱡᱟᱨ ᱨᱮ ᱡᱟᱭᱜᱟᱭ ᱠᱤᱨᱤᱧ ᱠᱟᱜᱼᱟᱭ ᱛᱚ, ᱟᱹᱛᱩ ᱦᱮᱡ ᱞᱮᱱ ᱜᱮ, ᱟᱹᱛᱩ ᱠᱷᱚᱡ ᱵᱟᱭ ᱨᱩᱣᱟᱹᱲ ᱫᱟᱲᱮᱭᱟᱜᱼᱟᱭ, ᱛᱟᱵᱮᱨ ᱟᱛᱮᱫ ᱥᱚᱦᱚᱨ ᱟᱛᱮᱫ ᱚᱸᱰᱮ ᱜᱮ ᱜᱚᱡ ᱩᱛᱟᱹᱨᱚᱜᱼᱟ᱾ ᱪᱮᱫ ᱛᱟᱨᱮ ᱪᱤᱠᱟᱹᱭᱟᱭ ᱦᱟᱸᱜ, ᱟᱡ ᱜᱮ ᱵᱟᱲᱟᱭᱟ᱾ ᱪᱮᱫ ᱠᱷᱟᱹᱛᱤᱨ ᱱᱚᱣᱟ ᱵᱚᱨᱵᱟᱫ ᱵᱟᱠᱷᱨᱟ ᱪᱮᱫᱟᱜ ᱵᱚᱱ ᱪᱮᱥᱴᱟᱭᱟ? ᱡᱟᱦᱟᱱᱟᱜ ᱯᱷᱤᱞᱰ ᱨᱮᱜᱮ, ᱡᱚᱛᱚ ᱯᱷᱤᱞᱰ ᱨᱮᱜᱮ ᱱᱚᱣᱟ ᱵᱚᱨᱵᱟᱫ ᱵᱟᱠᱷᱨᱟ᱾ ᱢᱤᱫ ᱦᱚᱲᱟᱜ ᱧᱩᱛᱩᱢ ᱠᱟᱹᱴᱤᱡ ᱨᱟᱠᱟᱵ ᱧᱚᱜ ᱮᱱᱟ, ᱡᱚᱛᱚ ᱦᱚᱲ ᱠᱚ ᱴᱷᱤᱠᱟᱹ ᱠᱮᱫᱮᱭᱟ, ᱠᱟᱹᱴᱤᱡ ᱡᱟᱦᱟᱸ ᱠᱚᱨᱮ ᱜᱮᱠᱚ ᱡᱚᱦᱟᱨ ᱵᱟᱲᱟᱭ ᱠᱟᱱᱟ, ᱱᱮᱦᱚᱨ ᱵᱟᱲᱟᱭ ᱠᱟᱱᱟ ᱠᱚ, ᱛᱚ ᱩᱱᱤ ᱚᱱᱠᱟᱭ ᱧᱩᱛᱩᱢ ᱠᱟᱜᱼᱟᱭ ᱛᱚ, ᱛᱤᱱᱟᱹᱜ ᱫᱤᱱ, ᱛᱤᱱᱟᱹᱜ ᱫᱤᱱ ᱚᱱᱠᱟ ᱧᱩᱛᱩᱢᱮᱢ ᱟᱨᱡᱟᱣᱮᱜᱼᱟ? ᱴᱷᱤᱠ ᱜᱮᱭᱟ ᱦᱟᱸᱜ, ᱧᱮᱞᱮᱫ ᱢᱮᱭᱟᱞᱮ᱾ ᱢᱟᱱᱮ ᱱᱚᱜᱼᱚᱭ ᱡᱮ ᱦᱤᱸᱥᱟᱹ, ᱟᱵᱚ ᱵᱷᱤᱛᱤᱨ ᱨᱮ ᱦᱤᱸᱥᱟᱹ ᱪᱤᱠᱟᱹᱛᱮ ᱦᱤᱡᱩᱜ ᱠᱟᱱᱟ? ᱩᱱᱟᱹᱜ ᱦᱤᱸᱥᱟᱹ, ᱢᱟᱱᱮ ᱢᱤᱫᱴᱟᱝ ᱦᱚᱲ ᱪᱮᱛᱟᱱ ᱨᱮ᱾ ᱟᱨᱮ, ᱩᱱᱤ ᱞᱮᱠᱟ ᱠᱚᱨᱟᱣ ᱥᱟᱱᱟᱭᱮᱫ ᱢᱮᱠᱷᱟᱱ ᱫᱚ ᱩᱱᱤ ᱞᱮᱠᱟ ᱠᱚᱨᱟᱣ ᱢᱮ, ᱠᱚᱢᱯᱤᱴᱤᱥᱚᱱ ᱢᱮ, ᱴᱷᱤᱠ ᱜᱮᱭᱟ᱾ ᱩᱱᱤᱭᱟᱜ ᱱᱚᱣᱟ ᱢᱮᱱᱟᱜᱼᱟ ᱛᱚ, ᱤᱧ ᱦᱚᱸ ᱚᱱᱠᱟᱱᱟᱜ ᱤᱧ ᱠᱚᱨᱟᱣᱟ᱾ ᱩᱱᱤ ᱡᱟᱭᱜᱟᱭ ᱠᱤᱨᱤᱧ ᱠᱟᱜᱼᱟ, ᱤᱧ ᱦᱚᱸ ᱡᱟᱭᱜᱟᱧ ᱠᱤᱨᱤᱧᱟ᱾ ᱩᱱᱤ ᱜᱤᱫᱽᱨᱟᱹ ᱤᱝᱞᱤᱥ ᱢᱤᱰᱤᱭᱟᱢ ᱨᱮ ᱯᱟᱲᱦᱟᱣ ᱦᱚᱪᱚᱭ ᱠᱟᱱᱟ, ᱤᱧ ᱦᱚᱸ ᱤᱝᱞᱤᱥ ᱢᱤᱰᱤᱭᱟᱢ ᱨᱤᱧ ᱯᱟᱲᱦᱟᱣ ᱦᱚᱪᱚᱭᱟ᱾ ᱩᱱᱤᱭᱤᱡ ᱦᱚᱯᱚᱱᱮ ᱪᱟᱹᱠᱨᱤ ᱠᱮᱜᱼᱟ, ᱤᱧᱤᱡ ᱦᱚᱯᱚᱱ ᱦᱚᱸᱭ ᱪᱟᱹᱠᱨᱤᱭᱟ, ᱪᱟᱹᱠᱨᱤ ᱵᱟᱠᱷᱨᱟ ᱪᱮᱥᱴᱟ ᱦᱚᱪᱚᱭ ᱢᱮ᱾ ᱩᱱᱤ ᱦᱚᱯᱚᱱ ᱠᱟᱨ ᱮ ᱠᱤᱨᱤᱧ ᱠᱮᱜᱼᱟ, ᱤᱧᱤᱡ ᱦᱚᱯᱚᱱ ᱦᱚᱸ ᱠᱟᱨ ᱤᱧ ᱠᱤᱨᱤᱧ ᱦᱚᱪᱚᱣᱟᱭᱟ᱾ ᱩᱱᱤ ᱦᱚᱯᱚᱱ ᱦᱚᱸ ᱞᱟᱠᱷ ᱞᱟᱠᱷ ᱴᱟᱠᱟᱭ ᱤᱱᱠᱚᱢᱮᱜᱼᱟ, ᱤᱧᱤᱡ ᱦᱚᱯᱚᱱ ᱦᱚᱸ ᱞᱟᱠᱷ ᱞᱟᱠᱷ ᱴᱟᱠᱟ ᱤᱱᱠᱚᱢ ᱵᱟᱠᱷᱨᱟ ᱫᱤᱥᱟᱹ ᱩᱫᱩᱜ ᱤᱧ ᱮᱢᱟᱭᱟ, ᱦᱚᱨ ᱰᱟᱦᱟᱨᱤᱧ ᱫᱮᱠᱷᱟᱣᱟᱭᱟ᱾ ᱱᱚᱜᱼᱚᱭ ᱡᱮ ᱠᱚᱢᱯᱤᱴᱤᱥᱚᱱ, ᱠᱚᱢᱯᱤᱴᱤᱥᱚᱱ ᱠᱷᱟᱱ ᱫᱚ ᱴᱷᱤᱠ ᱜᱮ ᱵᱩᱡᱷᱟᱹᱜᱼᱟ, ᱠᱚᱱᱴᱮᱥᱴ ᱪᱮᱛᱟᱱ ᱨᱮ ᱠᱟᱛᱷᱟ ᱪᱟᱞᱟᱜᱼᱟ᱾ ᱢᱮᱱᱠᱷᱟᱱ ᱟᱵᱚ ᱢᱟᱵᱚᱱ ᱩᱞᱴᱟᱹᱭᱮᱜᱼᱟ᱾ ᱢᱤᱫ ᱦᱚᱲ ᱡᱩᱫᱤ ᱠᱟᱹᱴᱤᱡ ᱛᱟᱞᱟᱝ ᱚᱲᱟᱜ ᱠᱷᱚᱱ ᱵᱟᱦᱨᱮ ᱥᱮᱱ ᱮ ᱩᱰᱩᱠ ᱮᱱᱛᱮ ᱦᱚᱨ ᱫᱷᱟᱨᱮ ᱥᱮᱱ ᱚᱸᱰᱮ ᱫᱚᱠᱟᱱ ᱢᱤᱫᱴᱟᱝ ᱮ ᱵᱟᱹᱭᱥᱟᱹᱣ ᱠᱮᱜᱼᱟᱭ, ᱵᱟᱠᱷᱟᱡ ᱫᱚ ᱠᱟᱹᱴᱤᱡ ᱛᱟᱞᱟᱝ ᱢᱟᱨᱟᱝ ᱧᱚᱜᱟᱜ ᱢᱤᱫᱴᱟᱝ ᱵᱞᱚᱠ ᱞᱮᱵᱮᱞ ᱨᱮ ᱫᱷᱚᱨᱚ ᱡᱮ ᱚᱱᱛᱮ ᱨᱮ ᱢᱤᱫᱴᱟᱝ ᱢᱟᱨᱟᱝ ᱧᱚᱜ ᱫᱚᱠᱟᱱᱮ ᱵᱟᱹᱭᱥᱟᱹᱣ ᱠᱮᱜᱼᱟ, ᱵᱟᱠᱷᱟᱡ ᱵᱟᱡᱟᱨ ᱥᱮᱫ ᱨᱮᱜᱮ ᱢᱤᱫᱴᱟᱝ ᱢᱟᱨᱟᱝ ᱧᱚᱜ ᱫᱚᱠᱟᱱ᱾ ᱚᱱᱟᱜᱮ ᱟᱫᱚ ᱫᱤᱱ ᱥᱟᱨᱟᱢ ᱪᱚᱨᱪᱟ ᱠᱮᱜᱼᱟ, ᱩᱱᱤ ᱯᱟᱨᱟ ᱵᱟᱡᱟᱨ ᱨᱮ ᱚᱸᱰᱮ ᱫᱚᱠᱟᱱ ᱠᱟᱜᱼᱟᱭ, ᱵᱟᱯ ᱟᱹᱰᱤ ᱠᱚᱲᱟ ᱴᱟᱠᱟᱭ ᱤᱱᱠᱚᱢᱮᱜᱼᱟᱭ, ᱩᱱᱤ ᱯᱟᱨᱟ ᱱᱟᱝᱠᱟ᱾ ᱛᱟᱯᱚᱨᱮ ᱵᱟᱹᱭ ᱵᱟᱹᱭ ᱛᱮ ᱡᱟᱦᱟᱸ ᱛᱤᱥ ᱜᱮ ᱡᱩᱫᱤ ᱟᱹᱛᱩ ᱫᱤᱥᱚᱢ ᱨᱮ ᱱᱟᱥᱮᱱᱟᱜ ᱮᱢ ᱠᱷᱟᱹᱯᱟᱹᱨᱤᱱᱟ, ᱪᱤᱠᱟᱹᱛᱮ ᱫᱚᱠᱟᱱᱮᱢ ᱪᱟᱹᱞᱩᱭᱟ ᱤᱧ ᱧᱮᱞ ᱢᱮᱭᱟ, ᱪᱤᱠᱟᱹᱛᱮ, ᱪᱤᱠᱟᱹᱛᱮ ᱫᱮᱠᱷᱤ᱾ ᱱᱚᱜᱼᱚᱭ ᱱᱚᱝᱠᱟ ᱟᱫᱚ ᱫᱷᱚᱢᱚᱠ ᱪᱟᱹᱞᱩᱭᱮᱱᱟ᱾ ᱟᱫᱚ ᱪᱮᱫ ᱠᱷᱟᱹᱛᱤᱨ ᱱᱩᱱᱟᱹᱜ ᱱᱚᱯᱷᱨᱚᱛ? ᱪᱮᱫᱟᱜ ᱩᱱᱟᱹᱜ ᱵᱚᱱ ᱦᱤᱸᱥᱟᱹᱜ ᱠᱟᱱᱟ? ᱢᱤᱫ ᱦᱚᱲᱟᱜ ᱫᱷᱚᱨᱚ ᱡᱚ ᱵᱟᱹᱫᱽ ᱵᱟᱹᱭᱦᱟᱹᱲ ᱨᱮ ᱱᱤᱛ ᱢᱟ ᱦᱟᱸᱜ ᱱᱚᱜᱼᱚᱭ ᱦᱩᱲᱩ ᱤᱨᱚᱜ ᱥᱤᱡᱤᱱ ᱪᱟᱹᱞᱩᱭᱮᱱᱟ, ᱟᱞᱮ ᱥᱮᱫ ᱦᱚᱸ ᱢᱚᱴᱟᱢᱩᱴᱤ ᱵᱤᱞᱤ ᱪᱟᱵᱟ ᱜᱚᱫ ᱮᱱᱟ᱾ ᱟᱨ ᱟᱯᱮ ᱥᱮᱫ ᱦᱚᱸ ᱠᱚᱢᱮᱱᱴ ᱵᱟᱲᱟ ᱠᱟᱛᱮ ᱵᱟᱲᱟᱭ ᱦᱚᱪᱚᱧ ᱯᱮ, ᱵᱤᱞᱤ ᱜᱚᱫ ᱮᱱᱟ ᱥᱮ ᱵᱟᱝᱟ ᱦᱩᱲᱩ ᱠᱚ᱾ ᱱᱚᱜᱼᱚᱭ ᱡᱮ ᱚᱠᱚᱭᱟᱜ ᱦᱩᱲᱩ ᱦᱟᱸᱜ ᱵᱟᱹᱲᱛᱤ ᱦᱩᱭ ᱟᱠᱟᱱᱟ, ᱚᱱᱟ ᱦᱚᱸ ᱢᱤᱫᱴᱟᱝ ᱦᱤᱸᱥᱟᱹ᱾ ᱵᱟᱯᱟ, ᱩᱱᱤ ᱫᱚ ᱚᱱᱠᱟ ᱦᱩᱲᱩ ᱟᱹᱰᱤ ᱡᱳᱨ ᱦᱩᱭ ᱟᱠᱟᱱ ᱛᱟᱭᱟ, ᱚᱱᱟ ᱨᱮᱱᱟᱜ ᱢᱚᱱᱮ ᱢᱚᱱᱮ ᱛᱮ ᱦᱤᱸᱥᱟᱹ, ᱪᱤᱠᱟᱹᱛᱮ ᱠᱷᱮᱛᱤᱜ ᱛᱟᱭ ᱵᱟ, ᱚᱱᱟ ᱵᱟᱠᱷᱨᱟᱢ ᱪᱮᱥᱴᱟᱭᱟ᱾ ᱡᱩᱫᱤ ᱤᱱᱟᱹ ᱚᱠᱛᱚ ᱨᱮ ᱢᱤᱫᱴᱟᱝ ᱥᱚᱸᱰᱷᱚ ᱛᱟᱱᱟᱜ, ᱢᱤᱫᱴᱟᱝ ᱥᱚᱸᱰᱷᱚ ᱛᱟᱱᱟᱜ ᱮ ᱪᱟᱞᱟᱣ ᱟᱠᱟᱱᱟᱭ ᱵᱟᱹᱫᱽ ᱥᱮᱫ, ᱟᱨ ᱦᱚᱲ ᱡᱩᱫᱤ ᱵᱟᱹᱱᱩᱜ ᱠᱚᱣᱟ, ᱟᱢ ᱮᱠᱞᱟ ᱜᱮ ᱢᱮᱱᱟᱢᱟ, ᱛᱚᱵᱮ ᱫᱚ ᱦᱟᱸᱜ ᱩᱱᱤ ᱥᱚᱸᱰᱷᱚ ᱫᱚᱢ ᱞᱟᱜᱟ ᱤᱫᱤᱭᱮ ᱠᱟᱱᱟ, ᱞᱟᱜᱟ ᱤᱫᱤᱭᱮ ᱠᱟᱱᱟ, ᱦᱟᱹᱱᱤᱭᱟᱜ ᱵᱟᱹᱫᱽ, ᱡᱟᱦᱟᱸᱭᱟᱜ ᱡᱟᱹᱥᱛᱤ ᱪᱟᱥ ᱦᱩᱭ ᱟᱠᱟᱱᱟ, ᱵᱷᱟᱹᱜᱤ ᱧᱚᱜ ᱪᱟᱥ ᱦᱩᱭ ᱟᱠᱟᱱᱟ, ᱦᱟᱱᱟ ᱟᱡᱟᱜ ᱵᱟᱹᱫᱽ ᱨᱮᱢ ᱞᱟᱜᱟ ᱠᱷᱟᱹᱲ ᱠᱟᱭ ᱠᱟᱱᱟ, ᱡᱚᱢ ᱦᱚᱪᱚᱱᱟᱭ, ᱠᱷᱤᱛᱤ ᱦᱚᱪᱚᱱᱚᱜ ᱛᱟᱭ᱾ ᱟᱨᱮ ᱵᱷᱟᱹᱭ, ᱩᱱᱤ ᱥᱚᱸᱰᱷᱚ ᱦᱚᱸᱛᱚ ᱟᱹᱰᱤ ᱥᱟᱺᱜᱤᱧᱮᱢ ᱞᱟᱜᱟ ᱫᱟᱲᱮᱭᱟᱭᱟ᱾ ᱟᱢ ᱱᱚᱝᱠᱟ ᱦᱚᱸᱛᱚᱢ ᱩᱭᱦᱟᱹᱨ ᱫᱟᱲᱮᱭᱟᱜᱼᱟ, ᱮ ᱵᱟᱯᱟ, ᱥᱚᱸᱰᱷᱚ ᱵᱟᱹᱫᱽ ᱥᱮᱱᱮ ᱵᱚᱞᱚᱭᱮᱱᱟᱭ, ᱤᱧᱟᱹᱜ ᱵᱟᱹᱫᱽ ᱢᱟᱭ ᱡᱚᱢᱮᱜᱼᱟᱭ, ᱡᱚᱢᱮᱜᱼᱟᱭ, ᱟᱨᱦᱚᱸ ᱮᱴᱟᱜ ᱦᱚᱲᱟᱜ ᱵᱟᱹᱫᱽ ᱠᱚ ᱱᱚᱥᱴᱚᱜ ᱛᱟᱠᱚᱣᱟ ᱦᱟᱸᱜ᱾ ᱚᱱᱟ ᱵᱷᱟᱹᱵᱤ ᱠᱟᱛᱮ ᱩᱱᱤ ᱞᱟᱜᱟ ᱜᱤᱰᱤᱭᱮ ᱢᱮ ᱦᱟᱱᱛᱮ, ᱦᱟᱱᱛᱮ ᱵᱤᱨ ᱥᱮᱱ ᱞᱟᱜᱟ ᱜᱤᱰᱤ ᱠᱟᱭ ᱢᱮ᱾ ᱚᱱᱟ ᱢᱤᱫ ᱥᱮᱱ ᱛᱮ ᱜᱟᱱᱚᱜᱼᱟ᱾ ᱵᱟᱝᱟ, ᱟᱨᱦᱚᱸ ᱦᱟᱹᱱᱤ ᱥᱮᱫ ᱜᱮᱢ ᱞᱟᱜᱟᱭᱮᱭᱟ, ᱦᱟᱹᱱᱤᱭᱟᱜ ᱵᱟᱹᱫᱽ ᱦᱚᱸᱭ ᱡᱚᱢ ᱦᱚᱪᱚᱱᱚᱜ, ᱤᱧᱟᱹᱜ ᱮ ᱡᱚᱢ ᱠᱮᱜᱼᱟᱭ, ᱩᱱᱤᱭᱟᱜ ᱦᱚᱸ ᱡᱚᱢ ᱦᱚᱪᱚᱱᱚᱜ᱾ ᱱᱚᱜᱼᱚᱭ ᱡᱮ ᱦᱤᱸᱥᱟᱹ ᱡᱤᱱᱤᱥᱴᱟ, ᱪᱤᱠᱟᱹᱛᱮ, ᱪᱤᱠᱟᱹᱛᱮ ᱱᱩᱱᱟᱹᱜ ᱵᱚᱱ ᱦᱤᱸᱥᱟᱹᱜ ᱠᱟᱱᱟ? ᱟᱵᱚ ᱠᱷᱮᱨᱣᱟᱲ ᱦᱚᱲ ᱜᱮ, ᱥᱟᱱᱛᱟᱲ ᱦᱚᱲ ᱜᱮ ᱡᱟᱹᱥᱛᱤ ᱵᱚᱱ ᱦᱤᱸᱥᱟᱹᱜ ᱠᱟᱱᱟ᱾ ᱵᱟᱹᱧ ᱵᱩᱡᱷᱟᱹᱣ ᱫᱟᱲᱮᱭᱟᱜᱼᱟ ᱱᱚᱣᱟ ᱨᱮᱱᱟᱜ ᱥᱚᱢᱟᱫᱷᱟᱱ ᱪᱮᱫ᱾ ᱠᱚᱢᱮᱱᱴ ᱛᱟᱵᱚᱱ ᱯᱮ᱾ ᱚᱱᱟ ᱠᱷᱟᱹᱛᱤᱨ, ᱱᱚᱜᱼᱚ ᱱᱚᱣᱟ ᱦᱤᱸᱥᱟᱹ ᱠᱚ ᱢᱮᱱᱟᱜ ᱠᱷᱟᱹᱛᱤᱨ ᱛᱮᱦᱮᱧ ᱫᱷᱟᱹᱵᱤᱡ ᱟᱵᱚ ᱫᱚ ᱱᱚᱜᱼᱚᱭ ᱱᱚᱝᱠᱟ ᱞᱮᱵᱮᱞ ᱨᱮᱫᱚ ᱢᱮᱱᱟᱜ ᱵᱚᱱᱟ᱾ ᱱᱚᱜᱼᱚᱭ ᱡᱮ ᱞᱟᱛᱟᱨ ᱨᱮ, ᱱᱚᱜᱼᱚᱭ ᱡᱮ ᱠᱷᱩᱵ ᱞᱟᱛᱟᱨ ᱨᱮ, ᱠᱷᱩᱵ ᱱᱟᱪᱟᱨ, ᱠᱷᱩᱵ ᱨᱮᱸᱜᱮᱡ᱾ ᱟᱨ ᱚᱠᱚᱭ ᱠᱚ ᱢᱟᱱᱮ ᱠᱚ ᱥᱴᱨᱚᱜᱚᱞ ᱠᱟᱛᱮᱫ ᱢᱟᱱᱮ ᱨᱟᱠᱟᱵ ᱤᱫᱤᱭᱟᱠᱟᱱᱟ ᱠᱚ, ᱪᱮᱛᱟᱱ ᱞᱮᱵᱮᱞ ᱠᱚ ᱥᱮᱴᱮᱨ ᱟᱠᱟᱱᱟ, ᱩᱱᱠᱩᱣᱟᱜ ᱵᱮᱠᱜᱨᱟᱣᱩᱱᱰ ᱠᱚ ᱵᱚᱫᱚᱞ ᱤᱫᱤᱭᱟᱠᱟᱱᱟ, ᱧᱮᱞ ᱛᱟᱵᱚᱱ ᱯᱮ, ᱩᱱᱤ ᱵᱷᱤᱛᱤᱨ ᱨᱮᱫᱚ ᱩᱱᱟᱹᱜ ᱦᱤᱸᱥᱟᱹ ᱫᱚ ᱵᱟᱹᱱᱩᱜᱼᱟ᱾ ᱟᱨ ᱩᱱᱤ ᱵᱷᱤᱛᱤᱨ ᱨᱮ ᱡᱩᱫᱤ ᱩᱱᱟᱹᱜ ᱦᱤᱸᱥᱟᱹ ᱛᱟᱦᱮᱸ ᱠᱚᱜᱼᱟ, ᱩᱱᱤ ᱢᱟ ᱚᱱᱟ ᱦᱤᱸᱥᱟᱹ ᱩᱭᱦᱟᱹᱨ ᱩᱭᱦᱟᱹᱨ ᱛᱮᱜᱮ ᱩᱱᱤ ᱢᱟᱭ ᱵᱚᱨᱵᱟᱫ ᱪᱟᱵᱟ ᱠᱚᱜᱼᱟ᱾ ᱩᱱᱤ ᱪᱤᱠᱟᱹᱛᱮ ᱨᱟᱠᱟᱵ ᱤᱫᱤᱭᱮᱱᱟ, ᱪᱤᱠᱟᱹᱛᱮ ᱴᱟᱠᱟ ᱯᱩᱭᱥᱟᱹ ᱤᱱᱠᱚᱢ ᱠᱮᱜᱼᱟᱭ, ᱪᱤᱠᱟᱹᱛᱮ ᱩᱱᱟᱹᱜ ᱢᱟᱱᱮ ᱢᱟᱭᱤᱱᱰ ᱨᱮ ᱤᱱᱠᱚᱢ ᱵᱟᱠᱷᱨᱟ ᱵᱩᱫᱽᱫᱷᱤ ᱵᱚᱞᱚ ᱟᱫᱮᱭᱟ? ᱩᱱᱤ ᱡᱩᱫᱤ ᱦᱤᱸᱥᱟᱹ ᱡᱤᱱᱤᱥ ᱢᱟᱭᱤᱱᱰ ᱨᱮ ᱫᱚᱦᱚ ᱠᱮᱭᱟᱭ, ᱦᱟᱱᱛᱮᱱᱟᱜ ᱵᱟᱭ ᱠᱟᱹᱢᱤ ᱫᱟᱲᱮᱭᱟᱜ ᱠᱮᱭᱟ᱾ ᱡᱤᱱᱤᱥ ᱦᱩᱭᱩᱜ ᱠᱟᱱᱟ, ᱟᱵᱚ ᱦᱤᱸᱥᱟᱹ ᱥᱩᱭᱟᱹ ᱛᱮ ᱚᱱᱟ ᱦᱟᱹᱱᱤᱢ ᱨᱟᱹᱜᱤᱭᱟᱭ ᱠᱟᱱᱟ, ᱱᱟᱹᱭᱮᱢ ᱨᱟᱹᱜᱤᱭᱟᱭ ᱠᱟᱱᱟ, ᱱᱟᱹᱭᱟᱜ ᱠᱷᱮᱛᱤ ᱵᱟᱠᱷᱨᱟᱢ ᱪᱮᱥᱴᱟᱭᱮᱫᱼᱟ, ᱦᱟᱹᱱᱤᱭᱟᱜ ᱠᱷᱮᱛᱤ ᱵᱟᱠᱷᱨᱟᱢ ᱪᱮᱥᱴᱟᱭᱮᱫᱼᱟ, ᱚᱱᱟ ᱠᱷᱟᱹᱛᱤᱨ ᱚᱱᱟ ᱴᱮᱱᱥᱚᱱ ᱜᱮ ᱵᱚᱦᱚᱜ ᱨᱮ ᱯᱮᱨᱮᱡ, ᱢᱩᱪᱟᱹᱫ ᱨᱮ ᱟᱵᱚ ᱟᱫᱚ ᱵᱟᱵᱚᱱ ᱠᱟᱹᱢᱤ ᱫᱟᱲᱮᱭᱟᱜ ᱠᱟᱱᱟ᱾ ᱟᱵᱚᱣᱟᱜ ᱚᱠᱟ ᱡᱮ ᱴᱟᱠᱟ ᱤᱱᱠᱚᱢ ᱵᱟᱠᱷᱨᱟ ᱵᱚᱱ ᱠᱟᱹᱢᱤ ᱠᱮᱭᱟ, ᱵᱟᱵᱚᱱ ᱠᱟᱹᱢᱤ ᱫᱟᱲᱮᱭᱟᱜ ᱠᱟᱱᱟ᱾ ᱟᱫᱚ ᱤᱱᱠᱟᱹ ᱨᱮᱜᱮ ᱵᱚᱱ ᱛᱟᱦᱮᱱ ᱠᱟᱱᱟ, ᱤᱱᱠᱟᱹ ᱨᱮᱜᱮ ᱡᱩᱜᱮ ᱡᱩᱜᱮ ᱠᱷᱚᱡ ᱢᱮᱱᱟᱜ ᱵᱚᱱᱟ, ᱤᱱᱠᱟᱹ ᱨᱮᱜᱮ, ᱱᱳ ᱪᱮᱧᱡᱽ᱾ ᱠᱟᱨᱚᱱ ᱫᱚ ᱦᱩᱭᱩᱜ ᱠᱟᱱᱟ ᱱᱚᱜᱼᱚ ᱱᱚᱣᱟ ᱦᱤᱸᱥᱟᱹ᱾ ᱚᱱᱟ ᱠᱷᱟᱹᱛᱤᱨ ᱢᱤᱫᱴᱟᱝ ᱠᱟᱛᱷᱟᱧ ᱞᱟᱹᱭᱮᱜᱼᱟ, ᱢᱩᱪᱟᱹᱫ ᱨᱮ ᱩᱭᱦᱟᱹᱨ ᱫᱚᱦᱚ ᱠᱟᱜ ᱛᱟᱵᱚᱱ ᱯᱮ, ᱦᱤᱸᱥᱟᱹ ᱥᱩᱭᱟᱹ ᱡᱩᱫᱤ ᱯᱮ ᱵᱟᱹᱜᱤᱭᱟ, ᱱᱤᱦᱟᱹᱛᱤ ᱵᱮᱠᱜᱨᱟᱣᱩᱱᱰ ᱵᱚᱫᱚᱞᱚᱜ ᱛᱟᱯᱮᱭᱟ, ᱢᱟᱭᱤᱱᱰ ᱦᱚᱸ ᱯᱷᱨᱮᱥ ᱛᱟᱦᱮᱱ ᱛᱟᱯᱮᱭᱟ, ᱴᱟᱠᱟ ᱯᱩᱭᱥᱟᱹ ᱦᱚᱸᱯᱮ ᱨᱳᱡᱽᱜᱟᱨ ᱫᱟᱲᱮᱭᱟᱜᱼᱟ, ᱥᱮᱵᱷᱤᱝ ᱦᱚᱸᱯᱮ ᱥᱮᱵᱷᱤᱝ ᱫᱟᱲᱮᱭᱟᱜᱼᱟ᱾ ᱟᱨ ᱡᱩᱫᱤ ᱦᱤᱸᱥᱟᱹ ᱥᱩᱭᱟᱹ ᱢᱟᱭᱤᱱᱰ ᱨᱮ ᱛᱟᱦᱮᱸ ᱠᱚᱜᱼᱟ, ᱦᱟᱹᱱᱤ ᱱᱷᱟᱝᱠᱟ ᱠᱮᱜᱼᱟᱭ, ᱵᱟᱹᱧ ᱦᱟᱝᱠᱟ ᱦᱚᱪᱚᱣᱟᱭᱟ, ᱱᱟᱹᱭ ᱱᱷᱟᱝᱠᱟ ᱠᱮᱜᱼᱟᱭ, ᱡᱚᱞᱚᱱ ᱛᱟᱦᱮᱱᱟ ᱡᱩᱫᱤ, ᱛᱤᱥ ᱨᱮᱦᱚᱸ ᱵᱟᱢ ᱩᱱᱱᱚᱛᱤ ᱫᱟᱲᱮᱭᱟᱜᱼᱟ᱾ ᱟᱢ ᱫᱚ ᱤᱱᱠᱟᱹ ᱜᱮᱢ ᱛᱟᱦᱮᱱᱟ, ᱟᱢᱨᱮᱱ ᱜᱤᱫᱽᱨᱟᱹ ᱠᱚᱦᱚᱸ ᱟᱢ ᱧᱮᱞᱛᱮ ᱤᱱᱠᱟᱹ ᱜᱮᱠᱚ ᱪᱮᱫᱚᱜᱼᱟ᱾ ᱡᱚᱛᱚ ᱯᱷᱮᱢᱮᱞᱤ ᱨᱮᱜᱮ ᱱᱚᱝᱠᱟᱱ ᱦᱚᱲ ᱫᱚ ᱢᱮᱱᱟᱜ ᱠᱚᱣᱟ᱾ ᱤᱧ ᱵᱟᱹᱧ ᱞᱟᱹᱭᱮᱜᱼᱟ ᱡᱮ ᱤᱧᱟᱹᱜ ᱯᱷᱮᱢᱮᱞᱤ ᱨᱮ ᱵᱟᱹᱱᱩᱜ ᱠᱚᱣᱟ, ᱡᱚᱛᱚ ᱯᱷᱮᱢᱮᱞᱤ ᱨᱮᱜᱮ ᱢᱮᱱᱟᱜ ᱠᱚᱣᱟ, ᱟᱹᱛᱩ ᱴᱚᱞᱟ ᱨᱮᱦᱚᱸ ᱢᱮᱱᱟᱜ ᱠᱟᱜ ᱠᱚᱣᱟ᱾ ᱢᱮᱱᱠᱷᱟᱱ ᱩᱭᱦᱟᱹᱨ ᱫᱚᱨᱠᱟᱨᱚᱜ ᱠᱟᱱᱟ, ᱵᱩᱡᱷᱟᱹᱣ ᱫᱚᱨᱠᱟᱨᱚᱜ ᱠᱟᱱᱟ, ᱦᱤᱸᱥᱟᱹ ᱥᱩᱭᱟᱹ ᱵᱟᱹᱜᱤ ᱫᱚᱨᱠᱟᱨᱚᱜ ᱠᱟᱱᱟ, ᱡᱚᱛᱚ ᱦᱚᱲ ᱢᱮᱥᱟ ᱠᱟᱛᱮ ᱪᱚᱲᱟᱣ ᱫᱚᱨᱠᱟᱨᱚᱜ ᱠᱟᱱᱟ᱾ ᱱᱚᱣᱟ ᱵᱷᱤᱰᱤᱭᱳ ᱫᱚ ᱱᱤᱝᱠᱟᱹ ᱜᱮ, ᱠᱚᱢᱮᱱᱴ ᱠᱟᱛᱮ ᱵᱟᱲᱟᱭ ᱦᱚᱪᱚᱧ ᱯᱮ ᱟᱯᱮᱭᱟᱜ ᱢᱚᱱᱮ ᱠᱚᱨᱮ ᱪᱮᱫ ᱢᱮᱱᱟᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾